ᱥᱟᱱᱟᱢ ᱠᱚ ᱡᱚᱦᱟᱨ᱾ ᱢᱟ ᱮᱱᱠᱷᱟᱱ ᱧᱮᱞᱤᱧ ᱠᱟᱱᱟ ᱞᱮ ᱱᱩᱭ ᱦᱚᱲ ᱫᱚ ᱚᱠᱟᱨᱮ ᱫᱩᱲᱩᱵ ᱟᱠᱟᱱᱟᱭ᱾ ᱜᱮᱞᱟᱨᱤ ᱨᱮ ᱢᱤᱱᱟᱹᱧᱟ᱾ ᱟᱨ ᱱᱚᱣᱟ ᱫᱚ ᱦᱟᱸᱜ ᱛᱮᱦᱮᱧ ᱫᱚ ᱦᱩᱭᱩᱜ ᱠᱟᱱᱟ, ᱰᱮᱴ ᱦᱩᱭᱩᱜ ᱠᱟᱱᱟ ᱛᱟᱵᱚᱱ 9 ᱛᱟᱹᱨᱤᱠᱷ, 9/1/2026᱾ ᱟᱨ ᱢᱟ ᱥᱟᱱᱟᱢ ᱠᱚ ᱥᱟᱹᱜᱩᱱ ᱱᱟᱣᱟ ᱥᱮᱨᱢᱟ, 2026 ᱢᱮᱱᱫᱚ ᱤᱝᱨᱮᱡᱤ ᱢᱟᱹᱦᱤᱛ, ᱤᱝᱨᱮᱡᱤ ᱛᱮ᱾ ᱛᱚ ᱟᱵᱚᱣᱟᱜ ᱥᱟᱱᱛᱟᱲ ᱛᱮᱢᱟ ᱟᱹᱣᱨᱤ ᱥᱮᱴᱮᱨᱚᱜᱼᱟ ᱢᱟᱜᱽ ᱢᱟᱥ ᱢᱟ᱾ ᱛᱚ ᱥᱟᱱᱟᱢ ᱠᱚ ᱤᱝᱨᱮᱡᱤ ᱨᱮᱭᱟᱜ ᱡᱟᱦᱟᱸ ᱱᱟᱣᱟ ᱥᱮᱨᱢᱟ, ᱟᱯᱮ ᱥᱟᱱᱟᱢ ᱠᱚ ᱥᱟᱹᱜᱩᱱ ᱱᱟᱣᱟ ᱥᱮᱨᱢᱟ᱾ ᱦᱮᱡ ᱥᱮᱴᱮᱨ ᱟᱠᱟᱱᱟᱹᱧ ᱛᱟᱵᱚᱱ, ᱤᱧ ᱞᱟᱹᱭ ᱟᱯᱮᱭᱟ ᱦᱟᱸᱜ ᱪᱮᱫ ᱠᱷᱟᱹᱛᱤᱨ ᱤᱧ ᱦᱮᱡ ᱟᱠᱟᱱᱟ, ᱚᱠᱟᱨᱮᱧ ᱦᱮᱡ ᱟᱠᱟᱱᱟ᱾ ᱛᱚ ᱢᱟ ᱮᱱᱠᱷᱟᱱ ᱟᱹᱰᱤ ᱫᱤᱱ ᱯᱚᱨᱮ ᱵᱞᱚᱜ ᱨᱮᱵᱚᱱ ᱧᱟᱯᱟᱢ ᱠᱟᱱᱟ᱾ ᱟᱨ ᱵᱞᱚᱜ ᱫᱚ ᱵᱟᱝ ᱵᱮᱱᱟᱣ ᱦᱩᱭᱩᱜ ᱠᱟᱱ ᱛᱟᱦᱮᱸᱫ, ᱥᱚᱢᱚᱭ ᱠᱚ ᱵᱟᱝ ᱠᱷᱟᱹᱛᱤᱨ ᱛᱮ, ᱟᱨ ᱮᱰᱤᱴ ᱠᱚᱨᱮᱱᱟᱜ ᱥᱚᱢᱚᱭ ᱠᱚ, ᱥᱩᱴ ᱠᱚᱨᱮᱱᱟᱜ ᱥᱚᱢᱚᱭ ᱠᱚ, ᱛᱚ ᱚᱱᱟ ᱠᱷᱟᱹᱛᱤᱨ ᱵᱞᱚᱜᱥ ᱵᱟᱝ ᱦᱤᱡᱩᱜ ᱠᱟᱱᱟ ᱛᱟᱦᱮᱸᱫ᱾ ᱛᱚ ᱪᱮᱥᱴᱟᱭᱟᱹᱧ ᱟᱯᱮ ᱠᱚ ᱴᱷᱮᱱ ᱟᱨᱚ ᱚᱱᱠᱟᱜᱮ ᱱᱟᱣᱟ ᱱᱟᱣᱟ ᱟᱯᱰᱮᱴ ᱠᱚ, ᱥᱯᱳᱨᱴᱥ ᱟᱯᱰᱮᱴ ᱠᱚ ᱥᱮ ᱱᱟᱣᱟᱱᱟᱜ ᱠᱟᱨᱮᱱᱴ ᱮᱯᱷᱮᱭᱟᱨᱥ ᱠᱚ ᱟᱨ ᱤᱱᱴᱟᱨᱵᱷᱤᱭᱩᱥ ᱠᱚ ᱟᱯᱮ ᱴᱷᱮᱱ ᱤᱧ ᱟᱹᱜᱩ ᱥᱚᱫᱚᱨᱟ᱾ ᱟᱨ ᱛᱮᱦᱮᱧ ᱫᱚᱵᱚ ᱦᱮᱡ ᱥᱮᱴᱮᱨ ᱟᱠᱟᱱᱟ ᱢᱤᱫ ᱠᱷᱮᱞᱳᱰ ᱡᱟᱭᱜᱟ, ᱢᱤᱫ ᱠᱷᱮᱞᱳᱰ ᱡᱟᱭᱜᱟ, ᱠᱷᱮᱞᱳᱰ ᱴᱷᱟᱶ, ᱡᱟᱦᱟᱸ ᱨᱮᱫᱚ ᱱᱤᱛᱚᱜ ᱴᱨᱟᱭᱮᱞᱥ ᱦᱩᱭᱩᱜ ᱠᱟᱱᱟ᱾ ᱟᱨ ᱚᱱᱟ ᱴᱨᱟᱭᱮᱞᱥ ᱫᱚ ᱡᱟᱦᱟᱸ ᱦᱟᱸᱜ ᱯᱷᱮᱵᱽᱨᱩᱣᱟᱨᱤ ᱨᱮ, ᱱᱮᱰᱟ ᱟᱠᱟᱱ ᱯᱷᱮᱵᱽᱨᱩᱣᱟᱨᱤ ᱨᱮ ᱵᱷᱟᱨᱚᱛ ᱥᱚᱨᱠᱟᱨ ᱯᱟᱦᱴᱟ ᱥᱮᱫ ᱠᱷᱚᱱ ᱢᱤᱫ ᱴᱨᱟᱭᱵᱟᱞᱥ ᱜᱮᱢ ᱨᱮᱭᱟᱜ ᱟᱭᱳᱡᱚᱱ ᱦᱩᱭᱩᱜ ᱞᱟᱹᱜᱤᱫ᱾ ᱛᱚ ᱯᱩᱭᱞᱩ ᱥᱤᱡᱚᱱ, ᱯᱩᱭᱞᱩ ᱥᱚᱝᱥᱠᱚᱨᱚᱱ᱾ ᱛᱚ ᱚᱱᱟ ᱵᱟᱠᱷᱨᱟ ᱜᱮ ᱥᱴᱮᱴ ᱴᱤᱢ ᱨᱮᱭᱟᱜ ᱥᱮ ᱥᱴᱮᱴ, ᱦᱳᱭ, ᱢᱤᱫᱴᱤᱡ ᱟᱞᱮ ᱡᱷᱟᱲᱠᱷᱚᱸᱰ ᱥᱴᱮᱴ ᱨᱮᱭᱟᱜ, ᱡᱷᱟᱲᱠᱷᱚᱸᱰ ᱨᱟᱡᱽᱡᱚ ᱨᱮ ᱥᱮ ᱡᱷᱟᱲᱠᱷᱚᱸᱰ ᱥᱴᱮᱴ ᱨᱮᱭᱟᱜ, ᱡᱷᱟᱲᱠᱷᱚᱸᱰ ᱯᱚᱱᱚᱛ ᱨᱮ ᱢᱤᱫ ᱴᱤᱢ ᱜᱚᱴᱷᱚᱱ ᱵᱟᱠᱷᱨᱟ ᱴᱨᱟᱭᱮᱞᱥ ᱪᱟᱞᱟᱜ ᱠᱟᱱᱟ᱾ ᱛᱚ ᱚᱸᱰᱮ ᱜᱮ ᱦᱮᱡ ᱦᱩᱭ ᱠᱟᱱᱟ᱾ ᱟᱨ ᱟᱞᱮ ᱚᱱᱛᱮ ᱨᱤᱱ ᱟᱹᱰᱤᱜᱟᱱ ᱥᱯᱳᱨᱴᱥ ᱠᱷᱮᱞᱳᱰᱤᱭᱟᱹ ᱠᱚᱲᱟ ᱠᱚᱠᱚ ᱦᱮᱡ ᱟᱠᱟᱱᱟ ᱴᱨᱟᱭᱮᱞᱥ ᱮᱢ ᱵᱟᱠᱷᱨᱟ, ᱟᱠᱚᱣᱟᱜ ᱴᱮᱞᱮᱱᱴ ᱩᱫᱩᱜ ᱥᱚᱫᱚᱨ ᱵᱟᱠᱷᱨᱟ᱾ ᱛᱚ ᱟᱨ ᱱᱚᱣᱟ ᱡᱟᱦᱟᱸ ᱴᱨᱟᱭᱵᱟᱞᱥ ᱜᱮᱢᱥ ᱡᱟᱦᱟᱸ ᱦᱩᱭᱩᱜ ᱞᱟᱹᱜᱤᱫ, ᱱᱚᱣᱟ ᱫᱚ ᱦᱟᱸᱜ ᱮᱠᱮᱱ ᱟᱵᱚ ᱮᱥᱴᱤ ᱠᱚ ᱞᱟᱹᱜᱤᱫ ᱜᱮ, ᱡᱟᱦᱟᱸ ᱛᱤᱱᱟᱹᱜ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱟᱵᱚ ᱥᱟᱱᱛᱟᱲ, ᱟᱹᱫᱤᱵᱟᱹᱥᱤ, ᱦᱳ ᱡᱚᱱᱡᱟᱛᱤ ᱠᱚ ᱢᱮᱱᱟᱜ ᱠᱚᱣᱟ, ᱢᱩᱱᱰᱟᱨᱤ ᱠᱚ, ᱟᱨ ᱥᱟᱶᱛᱮ ᱟᱨᱦᱚᱸ ᱮᱴᱟᱜ ᱡᱚᱱᱡᱟᱛᱤ ᱠᱚ ᱢᱮᱱᱟᱜ ᱠᱚᱣᱟ, ᱩᱱᱠᱩ ᱵᱟᱠᱷᱨᱟ ᱜᱮ ᱥᱯᱮᱥᱟᱞ᱾ ᱛᱚ ᱯᱩᱭᱞᱩ ᱥᱤᱡᱚᱱ ᱦᱩᱭᱩᱜ ᱠᱟᱱᱟ ᱟᱨ ᱥᱟᱯᱳᱨᱴ ᱢᱮᱱᱟᱭᱟ ᱦᱟᱸᱜ ᱡᱟᱦᱟᱸᱭ ᱡᱷᱟᱲᱠᱷᱚᱸᱰ ᱨᱮᱱ ᱭᱩᱵᱟ ᱠᱷᱮᱞ ᱢᱚᱱᱛᱨᱟᱞᱚᱭ ᱡᱟᱦᱟᱸ ᱢᱮᱱᱟᱜᱼᱟ, ᱭᱩᱵᱟ ᱟᱨ ᱠᱨᱤᱲᱟ ᱠᱷᱮᱞ ᱢᱚᱱᱛᱨᱟᱞᱚᱭ, ᱠᱷᱮᱞ ᱯᱨᱚᱵᱷᱟᱨᱤ ᱡᱟᱦᱟᱸ ᱢᱟᱱᱮ ᱢᱮᱱᱟᱜᱼᱟ, ᱠᱷᱮᱞ ᱵᱤᱵᱷᱟᱜᱽ ᱦᱟᱸᱜ, ᱚᱱᱟ ᱥᱚᱦᱭᱳᱜᱽ ᱟᱨ ᱵᱷᱟᱨᱚᱛ ᱥᱚᱨᱠᱟᱨᱟᱜ ᱤᱭᱟᱹᱛᱮ ᱜᱚᱲᱚ ᱥᱚᱯᱚᱦᱚᱫ ᱛᱮ ᱴᱨᱟᱭᱟᱞᱥ ᱦᱩᱭᱩᱜ ᱠᱟᱱᱟ᱾ ᱟᱨ ᱱᱚᱣᱟ ᱡᱟᱦᱟᱸ ᱴᱷᱟᱶ ᱦᱩᱭᱩᱜᱼᱟ, ᱚᱱᱟ ᱪᱷᱚᱛᱤᱥᱜᱚᱲ ᱨᱮ ᱦᱩᱭᱩᱜᱼᱟ᱾ ᱪᱷᱚᱛᱤᱥᱜᱚᱲ ᱨᱮ ᱦᱩᱭᱩᱜᱼᱟ ᱦᱟᱸᱜ ᱯᱷᱮᱵᱽᱨᱩᱣᱟᱨᱤ ᱢᱟᱦᱟ ᱨᱮ, ᱯᱷᱮᱵᱽᱨᱩᱣᱟᱨᱤ ᱪᱟᱸᱫᱳ ᱨᱮ ᱟᱜᱟᱢ ᱠᱟᱱ ᱱᱚᱜᱼᱚᱭ᱾ ᱛᱚ ᱯᱨᱚᱛᱮᱠ ᱥᱴᱮᱴ ᱨᱮᱱ ᱜᱮ ᱢᱤᱫᱴᱟᱝ ᱢᱤᱫᱴᱟᱝ ᱴᱤᱢ ᱠᱚ ᱛᱟᱦᱮᱱᱟ᱾ ᱟᱨ ᱚᱱᱟ ᱚᱠᱟ ᱚᱠᱟ ᱠᱮᱴᱮᱜᱚᱨᱤ ᱨᱮ ᱪᱮᱫ ᱪᱮᱫ ᱜᱮᱢᱥ ᱠᱚ ᱦᱩᱭᱩᱜ ᱞᱟᱹᱜᱤᱫ, ᱚᱱᱟ ᱤᱧ ᱞᱟᱹᱭ ᱥᱚᱫᱚᱨ ᱟᱯᱮᱭᱟ᱾ ᱫᱮᱞᱟ ᱵᱚᱱ ᱟᱨ ᱱᱚᱝᱠᱟ ᱦᱮᱡ ᱥᱮᱴᱮᱨ ᱟᱠᱟᱱᱟ ᱵᱚᱱ, ᱢᱟᱦᱟ ᱵᱚᱱ ᱧᱮᱞ ᱞᱮᱜᱮ ᱞᱟᱦᱟ᱾ ᱚᱱᱟ ᱥᱴᱮᱰᱤᱭᱟᱢ ᱦᱩᱭᱩᱜ ᱠᱟᱱᱟ, ᱧᱮᱞ ᱫᱟᱲᱮᱭᱟᱜᱼᱟ ᱱᱤᱛᱚᱜ ᱫᱚ ᱴᱨᱟᱭᱟᱞᱥ ᱠᱚ ᱦᱩᱭᱩᱜ ᱠᱟᱱᱟ᱾ ᱱᱚᱰᱮ ᱴᱨᱟᱭᱟᱞᱥ ᱥᱮ ᱟᱠᱚᱣᱟᱜ ᱴᱮᱞᱮᱱᱴ ᱩᱫᱩᱜ ᱥᱚᱫᱚᱨ ᱵᱟᱠᱷᱨᱟ ᱠᱚ ᱦᱮᱡ ᱥᱮᱴᱮᱨ ᱟᱠᱟᱱᱟ ᱱᱩᱱᱟᱹᱜ ᱜᱟᱱ ᱠᱷᱮᱞᱳᱰᱤᱭᱟᱹ ᱠᱚ᱾ ᱟᱨ ᱟᱹᱰᱤ ᱞᱮᱴ ᱛᱮ ᱢᱟᱱᱮ ᱮᱦᱚᱵ ᱟᱠᱟᱱᱟ᱾ ᱞᱮᱴ ᱵᱚᱞᱛᱮ ᱦᱟᱸᱜ ᱴᱟᱭᱤᱢ ᱨᱮᱜᱮ ᱪᱟᱵᱟᱜᱼᱟ, ᱪᱟᱵᱟ ᱫᱚ ᱦᱟᱸᱜ, ᱪᱮᱫᱟᱜ ᱥᱮ ᱱᱩᱠᱩ ᱠᱚᱢ ᱠᱚᱢ ᱠᱚ ᱠᱷᱮᱞ ᱦᱚᱪᱚᱭᱮᱫ ᱠᱚᱣᱟ ᱟᱠᱚᱣᱟᱜ ᱴᱮᱞᱮᱱᱴ ᱩᱫᱩᱜ ᱥᱚᱫᱚᱨ ᱵᱟᱠᱷᱨᱟ᱾ ᱛᱚ ᱟᱵᱚ ᱵᱚ ᱦᱮᱡ ᱥᱮᱴᱮᱨ ᱟᱠᱟᱱᱟ ᱦᱟᱸᱜ ᱨᱟᱸᱪᱤ, ᱟᱞᱮ ᱡᱷᱟᱲᱠᱷᱚᱸᱰ ᱯᱚᱱᱚᱛ ᱨᱮᱭᱟᱜ ᱨᱟᱡᱽᱜᱟᱲ, ᱛᱚ ᱨᱟᱸᱪᱤ ᱨᱮ᱾ ᱟᱨ ᱱᱚᱣᱟ ᱫᱚ ᱵᱤᱨᱥᱟ ᱢᱩᱱᱰᱟ ᱥᱴᱮᱰᱤᱭᱟᱢ, ᱢᱚᱨᱟᱵᱟᱫᱤ ᱢᱚᱭᱫᱟᱱ ᱡᱟᱯᱟᱜ ᱨᱮ ᱢᱮᱱᱟᱜᱼᱟ᱾ ᱚᱸᱰᱮ ᱜᱮ ᱦᱟᱸᱜ ᱵᱤᱨᱥᱟ ᱢᱩᱱᱰᱟ ᱯᱷᱩᱴᱵᱚᱞ ᱥᱴᱮᱰᱤᱭᱟᱢ ᱥᱮ ᱮᱛᱷᱞᱮᱴᱤᱠ ᱥᱴᱮᱰᱤᱭᱟᱢ ᱦᱮᱡ ᱥᱮᱴᱮᱨ ᱦᱩᱭ ᱟᱠᱟᱱᱟ᱾ ᱛᱚ ᱱᱚᱰᱮ ᱫᱚ ᱦᱟᱸᱜ ᱯᱷᱩᱴᱵᱚᱞ ᱟᱨ ᱮᱛᱷᱞᱮᱴᱤᱠᱥ ᱵᱟᱠᱷᱨᱟ, ᱢᱟᱱᱮ ᱨᱟᱱᱤᱝ ᱠᱚ ᱵᱟᱠᱷᱨᱟ ᱱᱚᱰᱮ ᱫᱚ ᱴᱨᱟᱭᱟᱞᱥ ᱦᱩᱭᱩᱜ ᱠᱟᱱᱟ᱾ ᱟᱨ ᱟᱨᱚ ᱮᱴᱟᱜ ᱮᱴᱟᱜ ᱛᱤᱨᱟᱱᱫᱟᱡᱤ ᱠᱚ, ᱠᱩᱥᱛᱤ ᱠᱚ, ᱟᱨ ᱣᱮᱴ ᱞᱤᱯᱷᱴᱤᱝ ᱠᱚ, ᱟᱨ ᱛᱤᱨᱟᱱᱫᱟᱡᱤ ᱠᱚ, ᱛᱚ ᱱᱚᱣᱟ ᱠᱚᱫᱚ ᱦᱟᱸᱜ ᱵᱟᱦᱨᱮ ᱨᱮ ᱦᱩᱭᱩᱜ ᱠᱟᱱᱟ᱾ ᱛᱚ ᱮᱴᱟᱜ ᱥᱴᱮᱰᱤᱭᱟᱢ ᱨᱮ ᱦᱚᱠᱤ ᱠᱚ, ᱛᱚ ᱱᱚᱣᱟ ᱠᱚᱫᱚ ᱱᱚᱰᱮ ᱜᱮ ᱦᱩᱭᱩᱜ ᱠᱟᱱᱟ, ᱢᱮᱱᱠᱷᱟᱱ ᱮᱴᱟᱜ ᱮᱴᱟᱜ ᱡᱟᱭᱜᱟ ᱨᱮ ᱦᱩᱭᱩᱜ ᱠᱟᱱᱟ᱾ ᱟᱨ ᱟᱵᱚ ᱥᱟᱱᱛᱟᱲ ᱠᱚᱣᱟᱜ ᱥᱮ ᱟᱵᱚ ST ᱠᱚᱣᱟᱜ ᱡᱟᱦᱟᱸ ᱛᱤᱱᱟᱹᱜ ᱜᱮ ᱱᱚᱝᱠᱟ ᱜᱮᱢ ᱥᱮ ᱴᱩᱨᱱᱟᱢᱮᱱᱴ ᱠᱚ ᱥᱮ ᱞᱤᱜᱽ ᱤᱭᱟᱹ ᱠᱚ ᱵᱟᱝ ᱦᱩᱭᱩᱜ ᱛᱟᱦᱮᱸᱫ ᱥᱚᱨᱠᱟᱨ ᱯᱟᱦᱴᱟ ᱥᱮᱫ ᱠᱷᱚᱱ᱾ ᱛᱚ ᱡᱷᱟᱲᱠᱷᱚᱸᱰ ᱥᱚᱨᱠᱟᱨ ᱫᱚ ᱢᱟᱲᱟᱝ ᱮ ᱠᱚᱨᱟᱣ ᱵᱟᱲᱟ ᱤᱫᱤ ᱠᱮᱫ ᱛᱟᱦᱮᱸᱫ, ᱠᱤᱪᱷᱩ ᱜᱟᱱ, ᱠᱤᱪᱷᱩ ᱥᱮᱨᱢᱟ ᱦᱩᱭᱱᱟ ᱵᱚᱱᱫᱚ ᱟᱠᱟᱱᱟ᱾ ᱵᱟᱠᱷᱟᱱ ᱯᱷᱩᱴᱵᱚᱞ ᱵᱟᱠᱷᱨᱟ ᱫᱚ ᱡᱮᱢᱚᱱ ᱢᱩᱠᱷᱭᱚᱢᱚᱱᱛᱨᱤ ᱡᱟᱦᱟᱸ ᱯᱷᱩᱴᱵᱚᱞ ᱠᱟᱯ ᱦᱩᱭᱩᱜ ᱛᱟᱦᱮᱸᱫ ᱯᱨᱚᱛᱮᱠ ᱥᱟᱞ ᱜᱮ ᱮᱱᱰ ᱨᱮ, ᱛᱚ ᱱᱤᱭᱟᱹ ᱥᱮᱨᱢᱟ ᱦᱚᱸ ᱢᱤᱫ ᱚᱨᱜᱟᱱᱟᱭᱤᱡᱽ ᱟᱠᱟᱫ ᱦᱮᱸ ᱵᱷᱟᱨᱚᱛ ᱥᱚᱨᱠᱟᱨ ᱯᱟᱦᱴᱟ ᱥᱮᱫ ᱠᱷᱚᱱ, ᱯᱷᱩᱴᱵᱚᱞ ᱥᱟᱶᱛᱮ ᱪᱷᱚᱴᱤ ᱜᱳᱞ ᱦᱳ ᱜᱮᱭᱟ, ᱜᱳᱞ ᱠᱟᱱᱟ᱾ ᱛᱚ ᱯᱷᱩᱴᱵᱚᱞ ᱥᱟᱶᱛᱮ ᱯᱟᱸᱪᱴᱤ ᱪᱷᱚᱴᱤ ᱜᱟᱱ ᱯᱟᱞᱮ ᱥᱯᱳᱨᱴᱥ ᱮᱠᱥᱴᱨᱟ ᱢᱮᱱᱟᱜᱼᱟ᱾ ᱛᱚ ᱟᱨ ᱠᱟᱹᱴᱤᱡ ᱟᱜᱟᱢ ᱥᱮᱨᱢᱟ ᱟᱨᱦᱚᱸᱧ ᱠᱷᱚᱡᱚᱜᱼᱟ ᱠᱤ ᱟᱨᱦᱚᱸ ᱮᱴᱟᱜᱟᱜ ᱜᱮᱢᱥ ᱠᱚᱭ ᱮᱰ ᱢᱟ, ᱛᱟᱠᱤ ᱟᱨᱦᱚᱸ ᱟᱵᱚ ᱡᱟᱦᱟᱸ ST ᱠᱚ ᱡᱟᱦᱟᱸ ᱠᱮᱴᱮᱜᱚᱨᱤ ᱨᱮᱠᱚ ᱠᱷᱮᱞ ᱠᱟᱱᱟ ᱦᱟᱸᱜ, ᱟᱨᱦᱚᱸ ᱩᱱᱠᱩ ᱫᱟᱣ ᱠᱚ ᱧᱟᱢ ᱢᱟ ᱞᱟᱦᱟ ᱥᱮᱫ ᱠᱷᱮᱞ ᱤᱫᱤ ᱨᱮᱭᱟᱜ᱾ ᱛᱚ ᱩᱱᱠᱩ ᱯᱨᱚᱢᱳᱴ ᱵᱟᱠᱷᱨᱟ ᱢᱤᱫ ᱯᱞᱮᱴᱯᱷᱚᱨᱢ ᱠᱟᱱᱟ, ᱢᱤᱫ ᱦᱤᱥᱟᱹᱵ ᱛᱮ ᱞᱟᱹᱭᱚᱜᱚᱜᱼᱟ ᱱᱚᱣᱟ ᱫᱚ᱾ ᱛᱚ ᱡᱮᱢᱚᱱ ᱵᱷᱚᱞᱤᱵᱚᱞ ᱠᱚ, ᱵᱟᱥᱠᱮᱴᱵᱚᱞ ᱠᱚ ᱦᱩᱭᱱᱟ, ᱟᱨ ᱡᱮᱵᱷᱞᱤᱱ ᱛᱷᱨᱳ ᱠᱚ, ᱥᱚᱴ ᱯᱩᱴ ᱠᱚ, ᱯᱟᱞᱮᱫ ᱚᱱᱟ ᱦᱚᱸ ᱢᱮᱱᱟᱜ ᱜᱮᱭᱟ ᱯᱟᱞᱮᱫ, ᱚᱱᱟ ᱮᱛᱷᱞᱮᱴᱤᱠᱥ ᱤᱭᱟᱹ ᱨᱮᱜᱮ, ᱟᱱᱰᱟᱨ ᱜᱮ ᱦᱤᱡᱩᱜᱼᱟ, ᱮᱛᱷᱞᱮᱴᱤᱠᱥ ᱠᱮᱴᱮᱜᱚᱨᱤ ᱨᱮᱜᱮ ᱦᱤᱡᱩᱜᱼᱟ᱾ ᱛᱚ ᱚᱱᱮ ᱚᱱᱟ ᱠᱚᱜᱮ ᱦᱟᱸᱜ ᱠᱤᱪᱷᱩ ᱠᱤᱪᱷᱩ ᱜᱟᱱ, ᱵᱮᱰᱢᱤᱱᱴᱚᱱ ᱠᱚ ᱡᱮᱢᱚᱱ ᱦᱩᱭᱱᱟ, ᱛᱚ ᱚᱱᱟ ᱠᱚ ᱠᱤᱪᱷᱩ ᱜᱟᱱ ᱟᱜᱟᱢ ᱥᱮᱨᱢᱟ ᱯᱟᱞᱮᱫ ᱮᱰᱚᱜᱼᱟ ᱚᱱᱟ ᱠᱚᱨᱮ ᱦᱟᱸᱜ, ᱚᱱᱟ ᱜᱮᱢ ᱨᱮ, ᱱᱚᱣᱟ ᱤᱭᱟᱹ ᱨᱮ᱾ ᱛᱚ ᱴᱷᱤᱠ ᱜᱮᱭᱟ, ᱱᱤᱭᱟᱹ ᱥᱤᱡᱚᱱ ᱫᱚ ᱱᱚᱜᱼᱚ ᱱᱚᱝᱠᱟ ᱛᱟᱵᱚᱱ ᱦᱩᱭᱩᱜ ᱠᱟᱱᱟ᱾ ᱟᱨ ᱱᱚᱣᱟ ᱨᱮᱜᱮ, ᱱᱚᱣᱟ ᱢᱚᱭᱫᱟᱱ ᱨᱮᱜᱮ ᱛᱟᱵᱚᱱ ᱦᱩᱭᱩᱜ ᱠᱟᱱ ᱛᱟᱦᱮᱸᱜᱼᱟ ᱤᱥᱴ ᱡᱳᱱ ᱤᱱᱴᱟᱨ ᱤᱭᱩᱱᱤᱵᱷᱟᱨᱥᱤᱴᱤ ᱜᱮᱢᱥ ᱨᱮᱭᱟᱜ ᱯᱷᱟᱭᱱᱮᱞ ᱯᱟᱞᱮ ᱱᱚᱰᱮ ᱦᱩᱭᱩᱜ ᱠᱟᱱᱟ ᱥᱮ ᱦᱩᱭᱱᱟ ᱥᱮ ᱦᱩᱭᱩᱜ ᱞᱟᱹᱜᱤᱫᱼᱟ᱾ ᱛᱚ ᱴᱷᱤᱠ ᱜᱮᱭᱟ, ᱫᱮᱞᱟ ᱵᱚᱱ ᱧᱮᱞ ᱥᱟᱸᱜᱮᱭᱟ ᱴᱨᱟᱭᱟᱞ ᱪᱮᱫ ᱞᱮᱠᱟ ᱦᱩᱭᱩᱜ ᱠᱟᱱᱟ᱾ ᱱᱤᱛᱚᱜ ᱫᱚ ᱦᱟᱸᱜ ᱮᱠᱪᱩᱭᱮᱞᱤ ᱟᱹᱰᱤᱜᱟᱱ ᱠᱷᱮᱞᱳᱰᱤᱭᱟᱹ ᱵᱚᱭᱦᱟ ᱠᱚᱠᱚ ᱦᱮᱡ ᱟᱠᱟᱱᱟ ᱯᱩᱨᱟᱹ ᱟᱵᱚ ᱡᱷᱟᱲᱠᱷᱚᱸᱰ ᱠᱷᱚᱱᱟᱜ᱾ ᱟᱨ ᱫᱚ ᱡᱟᱦᱟᱸ ᱞᱮᱠᱟ ᱟᱡᱟᱜ ᱟᱭᱰᱤ ᱥᱟᱶᱛᱮ ᱨᱮᱥᱤᱰᱮᱱᱥᱤᱭᱟᱞ ᱟᱨ ᱠᱟᱥᱴ ᱡᱟᱹᱨᱩᱨᱤ ᱠᱟᱱ ᱛᱟᱦᱮᱸᱜᱼᱟ, ᱚᱱᱟ ᱦᱤᱥᱟᱹᱵ ᱛᱮ ᱱᱚᱰᱮ ᱠᱚ ᱢᱟᱱᱮ ᱠᱚ ᱪᱚᱭᱚᱱᱮᱫ ᱠᱚ ᱛᱟᱦᱮᱸᱫ, ᱪᱚᱭᱚᱱ ᱢᱟᱱᱮ ᱨᱮᱡᱤᱥᱴᱨᱮᱥᱚᱱ ᱦᱩᱭᱩᱜ ᱠᱟᱱ ᱛᱟᱦᱮᱸᱫ᱾ ᱛᱚ ᱱᱚᱝᱠᱟ ᱞᱟᱜᱽ ᱵᱷᱟᱜᱽ 100 ᱠᱷᱚᱱ 1000 ᱢᱮᱱᱟᱜ ᱠᱚᱣᱟ ᱠᱷᱮᱞᱳᱰᱤᱭᱟᱹ ᱠᱚ ᱯᱟᱞᱮᱫ ᱱᱟᱜ ᱤᱧᱟᱹᱜ ᱟᱭᱰᱤᱭᱟ ᱛᱮ᱾ ᱟᱨ ᱱᱤᱛᱚᱜ ᱫᱚ ᱠᱷᱮᱞ ᱦᱚᱪᱚᱭᱮᱫ ᱠᱚᱣᱟ ᱠᱚ, 10-10 ᱢᱤᱱᱤᱴ ᱠᱟᱛᱮᱫ ᱯᱟᱞᱮᱫ ᱦᱟᱸᱜ ᱦᱩᱭᱩᱜ ᱠᱟᱱᱟ᱾ ᱛᱚ ᱚᱱᱟ ᱨᱮ ᱦᱟᱸᱜ ᱚᱠᱚᱭ ᱚᱠᱟ ᱞᱮᱠᱟ ᱠᱚ ᱠᱷᱮᱞ ᱠᱟᱱᱟ ᱦᱟᱸᱜ, ᱚᱱᱟ ᱦᱟᱸᱜ ᱥᱤᱞᱮᱠᱴᱟᱨᱥ ᱪᱮᱫ ᱞᱮᱠᱟ ᱠᱚ ᱥᱤᱞᱮᱠᱥᱚᱱᱮᱫ ᱠᱚᱣᱟ, ᱚᱱᱟ ᱫᱚ ᱟᱠᱚ ᱪᱮᱛᱟᱱ ᱨᱮᱜᱮ ᱦᱟᱸᱜ ᱛᱟᱵᱚᱱ᱾ ᱟᱨ ᱢᱤᱫ ᱠᱟᱛᱷᱟ, ᱱᱚᱣᱟ ᱴᱨᱟᱭᱟᱞᱥ ᱮᱢ ᱮᱢ ᱛᱮᱜᱮ ᱢᱤᱫ ᱵᱟᱨ ᱠᱟᱛᱷᱟ ᱟᱯᱮ ᱴᱷᱮᱱᱤᱧ ᱞᱟᱹᱭ ᱥᱚᱫᱚᱨᱟ᱾ ᱛᱚ ᱟᱵᱚ ᱤᱭᱟᱹ ᱨᱮ, ᱢᱟᱱᱮ ᱞᱳᱠᱟᱞ ᱨᱮᱜᱮ ᱵᱚ ᱠᱷᱮᱞ ᱠᱟᱱᱟ, ᱢᱮᱱᱫᱚ ᱞᱟᱦᱟ ᱥᱮᱫ ᱠᱷᱮᱞ ᱞᱟᱹᱜᱤᱫ ᱫᱚ ᱱᱚᱜᱼᱚ ᱱᱟ ᱠᱚ ᱨᱮ ᱴᱨᱟᱭᱟᱞᱥ ᱠᱚ ᱮᱢ ᱦᱩᱭᱩᱜᱼᱟ ᱟᱨ ᱱᱚᱣᱟ ᱴᱷᱟᱶ ᱠᱚᱨᱮ ᱦᱮᱡ ᱥᱮᱴᱮᱨ ᱦᱩᱭᱩᱜᱼᱟ, ᱛᱚᱵᱮ ᱡᱚᱠᱷᱚᱱ ᱨᱮ ᱟᱵᱚᱣᱟᱜ ᱠᱷᱮᱞ ᱵᱚ ᱛᱩᱞᱟᱹ ᱡᱚᱠᱷᱟ ᱫᱟᱲᱮᱭᱟᱜᱼᱟ ᱠᱤ ᱟᱵᱚ ᱚᱠᱟ ᱞᱮᱵᱮᱞ ᱨᱮ ᱢᱮᱱᱟᱜ ᱵᱚᱱᱟ ᱢᱮᱱᱛᱮ᱾ ᱛᱚ ᱢᱟ ᱛᱚᱵᱮ ᱠᱷᱟᱱ ᱟᱜᱟᱢ ᱥᱮᱨᱢᱟ ᱟᱯᱮ ᱡᱟᱦᱟᱸᱭ ᱠᱚᱯᱮ ᱧᱮᱞᱮᱫ ᱠᱟᱱ ᱛᱟᱵᱚᱱ, ᱟᱜᱟᱢ ᱥᱮᱨᱢᱟ ᱞᱟᱹᱜᱤᱫ ᱛᱮᱭᱟᱨ ᱨᱮ ᱛᱟᱦᱮᱱ ᱯᱮ᱾ ᱯᱨᱚᱛᱮᱠ ᱥᱟᱞ ᱜᱮ ᱦᱟᱸᱜ ᱯᱟᱪᱮᱫ ᱱᱚᱣᱟ ᱠᱷᱮᱞᱳᱰ ᱦᱮᱯᱨᱟᱣ ᱦᱩᱭᱩᱜᱼᱟ ᱱᱚᱝᱠᱟ ᱜᱮ᱾ ᱛᱚ ᱴᱷᱤᱠ ᱜᱮᱭᱟ, ᱵᱟᱦᱨᱮ ᱠᱷᱚᱱ ᱥᱮ ᱟᱵᱚ ᱟᱹᱛᱩ ᱫᱮᱦᱟᱛ ᱠᱷᱚᱱ ᱩᱰᱩᱠ ᱠᱟᱛᱮ ᱱᱚᱝᱠᱟ ᱥᱚᱦᱚᱨ ᱵᱟᱡᱟᱨ ᱟᱹᱜᱩ ᱠᱟᱛᱮ ᱦᱮᱡ ᱠᱟᱛᱮ ᱟᱵᱚᱣᱟᱜ ᱠᱷᱮᱞᱳᱰ ᱦᱮᱯᱨᱟᱣ ᱵᱚ ᱥᱚᱫᱚᱨ ᱫᱟᱲᱮᱭᱟᱜᱼᱟ, ᱠᱷᱮᱞᱳᱰ ᱵᱚ ᱥᱚᱫᱚᱨ ᱫᱟᱲᱮᱭᱟᱜᱼᱟ, ᱥᱟᱶᱛᱮ ᱟᱵᱚᱣᱟᱜ ᱴᱮᱞᱮᱱᱴ ᱵᱚ ᱫᱮᱠᱷᱟᱣ ᱫᱟᱲᱮᱭᱟᱜᱼᱟ ᱠᱤ ᱟᱵᱚ ᱚᱠᱟ ᱞᱮᱵᱮᱞ ᱨᱮᱵᱚ ᱢᱮᱱᱟᱜ ᱵᱚᱱᱟ, ᱟᱹᱛᱩ ᱫᱮᱦᱟᱛ ᱟᱨ ᱱᱚᱰᱮᱱᱟᱜ ᱪᱮᱫ ᱞᱮᱠᱟ ᱠᱚᱢᱯᱤᱴᱤᱥᱚᱱ ᱞᱮᱵᱮᱞ ᱪᱮᱫ ᱞᱮᱠᱟᱱᱟ, ᱵᱟᱡᱟᱨ ᱨᱮᱱ ᱠᱚᱣᱟᱜ ᱡᱟᱦᱟᱸ ᱠᱷᱮᱞᱳᱰᱤᱭᱟᱹ ᱠᱚ ᱢᱮᱱᱟᱜ ᱠᱚᱣᱟ᱾ ᱛᱚ ᱴᱷᱤᱠ ᱜᱮᱭᱟ, ᱧᱮᱞ ᱤᱫᱤ ᱯᱮ ᱫᱮᱞᱟ ᱵᱚᱱ᱾ Outside. ᱚᱱᱛᱮ ᱨᱮᱫᱚ ᱧᱮᱞ ᱫᱟᱲᱮᱭᱟᱜ ᱯᱮ, ᱞᱚᱝ ᱡᱟᱢᱯ ᱪᱟᱞᱟᱜ ᱠᱟᱱᱟ, ᱥᱚᱨᱤ, ᱦᱟᱭ ᱡᱟᱢᱯ ᱤᱧ ᱞᱟᱹᱭᱟ ᱢᱮᱱᱛᱮ᱾ ᱨᱟᱱᱤᱝ ᱫᱚ ᱦᱩᱭᱱᱟ ᱮᱱᱟᱝ ᱨᱮ᱾ ᱨᱟᱱᱤᱝ ᱯᱩᱨᱟᱹ 400 ᱢᱤᱴᱟᱨ, 100 ᱢᱤᱴᱟᱨ, 1600 ᱢᱤᱴᱟᱨ ᱯᱟᱞᱮ᱾ ᱦᱟᱨᱰᱞᱥ ᱣᱟᱞᱟ ᱨᱟᱱᱤᱝ ᱦᱩᱭᱩᱜ ᱠᱟᱱᱟ᱾ ᱩᱱᱤ ᱢᱤᱫᱴᱤᱡ ᱫᱟᱹᱲ ᱠᱟᱛᱮ ᱦᱤᱡᱩᱜ ᱠᱟᱱᱟᱭ ᱠᱩᱲᱤ ᱜᱤᱫᱽᱨᱟᱹ, ᱧᱮᱞᱮ ᱯᱮ ᱦᱟᱸᱜ᱾ ᱦᱟᱹᱱᱤ ᱠᱟᱱᱟ᱾ ᱦᱟᱨᱰᱞᱥ ᱢᱮᱱᱟᱜᱼᱟ, ᱚᱱᱟ ᱫᱚᱱ ᱯᱟᱨᱚᱢ ᱵᱟᱞᱟ ᱡᱟᱦᱟᱸ ᱨᱟᱱᱤᱝ ᱢᱮᱱᱟᱜᱼᱟ᱾ ᱧᱮᱞ ᱯᱮ ᱦᱟᱸᱜ᱾ ये देखो, है ना, ये देखो, वहाँ होगा, ये देखो। ᱪᱚᱞᱚ, ᱟᱹᱰᱤ ᱱᱟᱯᱟᱭ᱾ High jump, long jump, long jump, sorry, ᱮᱱᱟᱝ ᱠᱷᱚᱱᱤᱧ ᱜᱟᱹᱞᱛᱤᱭᱮᱜᱼᱟ᱾ ᱱᱤᱛᱚᱜ ᱫᱚ ᱠᱩᱲᱤ ᱜᱤᱫᱽᱨᱟᱹ ᱠᱚᱣᱟᱜ, ᱱᱤᱛᱚᱜ ᱫᱚ ᱠᱩᱲᱤ ᱠᱚᱣᱟᱜ ᱴᱨᱟᱭᱟᱞᱥ ᱢᱮᱪ ᱪᱟᱞᱟᱜ ᱠᱟᱱᱟ᱾ ᱠᱚᱲᱟ ᱢᱤᱫ ᱫᱷᱟᱣ, ᱠᱚᱲᱟ ᱢᱤᱫ ᱫᱷᱟᱣ, ᱚᱞᱴᱟᱨᱱᱮᱴ ᱮᱫ ᱠᱚᱣᱟ ᱠᱚ᱾ ᱥᱤᱛᱩᱝ ᱨᱮ ᱱᱤᱡᱮ ᱫᱚ ᱫᱩᱲᱩᱵ ᱦᱩᱭ ᱠᱟᱱᱟ᱾